ᱮᱠᱫᱤᱠᱮ ᱵᱚᱱ ᱧᱮᱞ ᱮᱫᱟ ᱫᱤᱱᱮᱥ ᱢᱩᱨᱢᱩ ᱩᱱᱤ ᱟᱭᱟᱜ 30 ᱵᱚᱪᱷᱚᱨ ᱨᱮᱱᱟᱜ ᱡᱮ ᱡᱟᱥᱴᱤᱥ ᱧᱟᱢ ᱨᱮᱱᱟᱜ ᱩᱪᱤᱛ, ᱚᱱᱟ ᱞᱟᱹᱜᱤᱫ ᱮᱢᱚᱱ ᱢᱤᱫᱴᱮᱡ ᱯᱚᱨᱡᱟᱭ ᱨᱮᱭ ᱪᱟᱞᱟᱣ ᱮᱱᱟ, ᱩᱱᱤ ᱱᱤᱡᱮ ᱦᱟᱛᱮ ᱚᱱᱟ ᱡᱟᱥᱴᱤᱥ ᱧᱟᱢ ᱠᱷᱟᱹᱛᱤᱨ ᱮᱠᱥᱮᱱ ᱮ ᱦᱟᱛᱟᱣ ᱠᱮᱫᱟ, ᱡᱟᱨ ᱯᱷᱚᱞᱮ ᱡᱮᱞ ᱪᱟᱞᱟᱣ ᱦᱩᱭ ᱨᱮᱦᱚᱸ ᱟᱵᱚ ᱟᱹᱫᱤᱵᱟᱹᱥᱤ ᱥᱚᱢᱟᱡᱽ ᱠᱤᱱᱛᱩᱭ ᱜᱚᱨᱵᱚ ᱦᱚᱴᱚ ᱠᱮᱫ ᱵᱚᱱᱟ᱾ ᱟᱨ ᱢᱤᱫ ᱫᱤᱠᱮ ᱧᱮᱞᱚᱜ ᱠᱟᱱᱟ, ᱡᱮᱠᱷᱟᱱᱮ ᱟᱵᱚᱨᱮᱱ ᱟᱹᱫᱤᱵᱟᱹᱥᱤ ᱜᱚᱜᱚ ᱦᱚᱲ ᱪᱚᱴ ᱨᱮ ᱤᱱᱟᱹᱜ ᱜᱮ ᱚᱛᱛᱟᱪᱟᱨ ᱦᱩᱭᱩᱜ ᱠᱟᱱᱟ ᱵᱟᱨ ᱵᱟᱨ, ᱡᱮᱠᱷᱟᱱᱮ ᱱᱤᱭᱟᱹ ᱵᱤᱥᱚᱭ ᱛᱮ ᱯᱨᱚᱥᱱᱚ ᱨᱟᱠᱟᱵᱚᱜ ᱠᱟᱱᱟ ᱡᱮ ᱟᱵᱚ ᱥᱟᱱᱛᱟᱲ ᱞᱟᱹᱜᱤᱫ ᱡᱮ ᱤᱱᱟᱹᱜ ᱟᱭᱤᱱ ᱛᱮᱭᱟᱨ ᱟᱠᱟᱱᱟ, ᱚᱱᱟ ᱟᱭᱤᱱ ᱪᱮᱫᱟᱜ ᱮᱴᱟᱜ ᱦᱚᱲ ᱫᱤᱥᱟᱹ ᱠᱟᱛᱮ ᱪᱮᱫᱟᱜ ᱵᱟᱠᱚ ᱵᱚᱛᱚᱨᱚᱜ ᱠᱟᱱᱟ? ᱡᱩᱫᱤ ᱱᱤᱭᱟᱹ ᱠᱚ ᱜᱷᱚᱴᱚᱱᱟ ᱨᱮᱱᱟᱜ ᱜᱚᱵᱷᱤᱨ ᱵᱷᱟᱵᱮ ᱵᱚᱱ ᱧᱮᱞ ᱞᱮᱠᱷᱟᱡ, ᱡᱮ ᱟᱭᱤᱱ ᱢᱟ ᱟᱭᱢᱟ ᱜᱮ ᱠᱚᱲᱟ ᱜᱮ, ᱠᱤᱱᱛᱩ ᱚᱱᱟ ᱟᱭᱤᱱ ᱡᱮ ᱦᱚᱲ ᱠᱚ ᱯᱚᱨᱤᱪᱟᱞᱚᱱᱟᱭ, ᱩᱱᱠᱩ ᱠᱤ ᱠᱚᱲᱟ ᱢᱮᱱᱟᱜ ᱠᱚᱣᱟ? ᱩᱱᱠᱩ ᱠᱤ ᱡᱟᱹᱥᱛᱤ ᱢᱟᱛᱷᱟ ᱠᱚ ᱜᱷᱟᱢᱟᱣ ᱫᱟ? ᱩᱱᱠᱩ ᱠᱤ ᱥᱟᱶᱛᱟ ᱞᱟᱹᱜᱤᱫ ᱥᱟᱹᱨᱤᱭᱟᱜ ᱜᱮᱠᱚ ᱪᱤᱱᱛᱟᱹᱜ ᱠᱟᱱᱟ? ᱠᱟᱨᱚᱱ ᱟᱵᱚ ᱥᱟᱶᱛᱟᱞ ᱦᱚᱲ, ᱥᱟᱶᱛᱟᱞ ᱟᱹᱫᱤᱵᱟᱹᱥᱤ ᱦᱚᱲ ᱟᱵᱚᱣᱟᱜ ᱡᱟᱥᱴᱤᱥ ᱧᱟᱢ ᱠᱷᱟᱹᱛᱤᱨ ᱟᱭᱤᱱ ᱵᱤᱵᱷᱟᱜᱽ ᱴᱷᱮᱱ ᱵᱚᱱ ᱪᱟᱞᱟᱜ ᱠᱟᱱᱟ, ᱠᱤᱱᱛᱩ ᱟᱭᱤᱱ ᱵᱤᱵᱷᱟᱜᱽ ᱡᱩᱫᱤ ᱵᱚᱱ ᱧᱮᱞ ᱠᱚ ᱠᱷᱟᱡ, ᱩᱱᱠᱩ ᱠᱤᱱᱛᱩ ᱮᱴᱟᱜ ᱦᱚᱲ ᱫᱟᱨᱟ ᱛᱮᱠᱚ ᱯᱚᱨᱤᱪᱟᱞᱤᱛᱚᱜ ᱠᱟᱱᱟ᱾ ᱟᱵᱚ ᱪᱚᱴ ᱨᱮ ᱤᱱᱟᱹᱜ ᱤᱱᱴᱟᱨᱮᱥᱴ ᱵᱟᱠᱚ ᱦᱟᱛᱟᱣ ᱮᱫᱟ᱾ ᱦᱮᱸ, ᱮᱢᱚᱱ ᱫᱚ ᱵᱟᱝ ᱡᱮ ᱟᱭᱤᱱ ᱵᱤᱵᱷᱟᱜᱽ ᱨᱮᱱ ᱦᱚᱲ ᱠᱤᱪᱷᱩ ᱥᱚᱛ ᱵᱟᱹᱱᱩᱜ ᱠᱚᱣᱟ, ᱢᱮᱱᱟᱜ ᱠᱚᱜᱮᱭᱟ, ᱠᱤᱱᱛᱩ ᱩᱱᱠᱩ ᱟᱵᱚᱨᱮᱱ ᱫᱷᱚᱨᱟᱪᱷᱚᱨᱟ ᱵᱟᱦᱨᱮ ᱨᱮ ᱢᱮᱱᱟᱜ ᱠᱚᱣᱟ᱾ ᱠᱤᱱᱛᱩ ᱡᱮ ᱦᱚᱲ ᱢᱮᱱᱟᱜ ᱠᱚᱣᱟ, ᱩᱱᱠᱩ ᱠᱤᱱᱛᱩ ᱡᱟᱹᱥᱛᱤᱨ ᱵᱷᱟᱜᱽ ᱜᱮᱠᱚ ᱠᱟᱨᱟᱯᱴ ᱜᱮᱭᱟ᱾ ᱠᱤᱱᱛᱩ ᱱᱤᱭᱟᱹ ᱚᱵᱚᱥᱛᱷᱟ ᱨᱮᱵᱚᱱ ᱪᱤᱠᱟᱹᱭᱟ? ᱟᱭᱤᱱ ᱠᱤ ᱟᱵᱚ ᱱᱤᱡᱮ ᱛᱤ ᱨᱮᱵᱚᱱ ᱦᱟᱛᱟᱣᱟ? ᱡᱮᱠᱷᱟᱱᱮ ᱵᱟᱨ ᱫᱤᱱ ᱞᱟᱦᱟ ᱨᱮᱜᱮ ᱧᱮᱞ ᱮᱱᱟ ᱡᱮ ᱢᱤᱫᱴᱮᱡ ᱜᱚᱜᱚ ᱦᱚᱲ ᱪᱚᱴ ᱨᱮ ᱚᱱᱱᱟᱭ ᱦᱩᱭ ᱞᱮᱱᱛᱮ ᱡᱟᱥᱴᱤᱥ ᱧᱟᱢ ᱠᱷᱟᱹᱛᱤᱨ ᱩᱱᱤ ᱵᱟᱵᱟ ᱦᱚᱲ ᱜᱮ ᱱᱤᱭᱟᱹ ᱫᱤᱥᱚᱢ ᱫᱩᱱᱤᱭᱟᱹ ᱠᱷᱚᱡ ᱪᱟᱞᱟᱣ ᱦᱩᱭᱱᱟ᱾ ᱡᱟᱨ ᱯᱷᱚᱞᱮ ᱟᱵᱚ ᱥᱟᱶᱛᱟᱞ ᱦᱚᱲ ᱜᱮ ᱠᱤᱱᱛᱩ ᱩᱞᱴᱟᱹ ᱪᱤᱠᱟ ᱦᱩᱭᱱᱟ, ᱡᱮᱞ ᱨᱮᱠᱚ ᱪᱟᱞᱟᱣ ᱠᱟᱱᱟ, ᱮᱨᱮᱥᱴ ᱠᱟᱱᱟ ᱠᱚ᱾ ᱚᱯᱚᱨ ᱫᱤᱠᱮ ᱵᱚᱱ ᱧᱮᱞ ᱮᱫᱟ, ᱩᱱᱤ ᱡᱮ ᱵᱟᱵᱟ ᱦᱚᱲᱮ ᱜᱚᱡ ᱠᱟᱱᱟ, ᱩᱱᱤᱜᱮ ᱮᱠᱥᱴᱨᱟ ᱚᱱᱟ ᱦᱤᱥᱟᱹᱵ 6 ᱞᱟᱠᱷ ᱴᱟᱠᱟᱭ ᱧᱟᱢ ᱠᱮᱫᱟ᱾ ᱛᱚ ᱱᱚᱰᱮ ᱥᱟᱵᱷᱟᱵᱤᱠ ᱵᱷᱟᱵᱮ ᱱᱤᱭᱟᱹ ᱨᱮᱱᱟᱜ ᱱᱮᱜᱮᱴᱤᱵᱷ ᱫᱤᱠ ᱫᱚ ᱵᱟᱵᱚᱱ ᱩᱫᱩᱜᱟ, ᱡᱮᱦᱮᱛᱩ ᱢᱤᱫᱴᱮᱡ ᱦᱚᱲ ᱟᱭᱤᱱ ᱛᱷᱨᱩ ᱛᱮᱠᱚ ᱥᱟᱵ ᱠᱮᱫᱮᱭᱟ ᱟᱨ ᱚᱱᱟ ᱟᱭᱤᱱ ᱵᱮᱵᱚᱥᱛᱷᱟ ᱨᱮᱜᱮ ᱩᱱᱤ ᱵᱟᱹᱲᱤᱡ ᱮᱱᱟ, ᱡᱟᱨ ᱯᱷᱚᱞᱮ ᱥᱟᱱᱛᱚᱱᱟ ᱵᱷᱟᱵᱮ ᱯᱚᱭᱥᱟ ᱠᱚ ᱮᱢᱟᱫᱮᱭᱟ, ᱚᱱᱟ ᱫᱚ ᱴᱷᱤᱠ ᱜᱮᱭᱟ᱾ ᱠᱤᱱᱛᱩ ᱟᱵᱚᱣᱟᱜ ᱥᱟᱶᱛᱟᱞ ᱞᱟᱹᱜᱤᱫ ᱪᱮᱫ ᱦᱩᱭᱩᱜ ᱠᱟᱱᱟ? ᱟᱵᱚᱣᱟᱜ ᱥᱟᱶᱛᱟᱞ ᱟᱹᱫᱤᱵᱟᱹᱥᱤ ᱞᱟᱹᱜᱤᱫ ᱪᱮᱫ ᱫᱨᱤᱥᱴᱤᱵᱷᱚᱝᱜᱤ ᱦᱩᱭᱩᱜ ᱠᱟᱱᱟ? ᱱᱚᱝᱠᱟ ᱠᱟᱛᱮ ᱵᱚᱱ ᱧᱮᱞ ᱮᱫᱟ, ᱮᱠᱮᱨ ᱯᱚᱨ ᱮᱠ, ᱮᱠᱮᱨ ᱯᱚᱨ ᱮᱠ ᱠᱤᱱᱛᱩ ᱟᱵᱚᱣᱟᱜ ᱪᱚᱴ ᱨᱮ ᱠᱤᱱᱛᱩ ᱚᱛᱛᱟᱪᱟᱨ ᱦᱩᱭᱩᱜ ᱠᱟᱱᱟ᱾ ᱟᱵᱚᱨᱮᱱ ᱦᱚᱲ ᱠᱚ ᱠᱤᱱᱛᱩ ᱫᱩᱨᱵᱚᱞ ᱠᱚ ᱧᱮᱞᱮᱫ ᱵᱚᱱᱟ᱾ ᱤᱛᱤᱦᱟᱥ ᱠᱷᱚᱱ ᱡᱩᱫᱤ ᱵᱚᱱ ᱧᱮᱞ ᱟᱹᱜᱩᱭ ᱠᱷᱟᱡ, ᱥᱚᱵ ᱛᱷᱮᱠᱮ ᱡᱟᱹᱥᱛᱤ ᱟᱵᱚᱣᱟᱜ ᱥᱟᱶᱛᱟᱞ ᱡᱟᱹᱛᱤ ᱨᱮᱜᱮ ᱠᱤᱱᱛᱩ ᱚᱛᱛᱟᱪᱟᱨ ᱦᱩᱭ ᱦᱮᱡ ᱟᱠᱟᱱᱟ᱾ ᱠᱤᱱᱛᱩ ᱵᱚᱨᱛᱚᱢᱟᱱ ᱨᱮ ᱠᱤ ᱚᱱᱠᱟᱱ ᱦᱤᱥᱟᱹᱵ ᱚᱛᱛᱟᱪᱟᱨ ᱦᱩᱭᱩᱜ ᱠᱟᱱᱟ, ᱠᱟᱨᱚᱱ ᱵᱟᱹᱭ ᱵᱟᱹᱭᱛᱮ ᱡᱩᱜᱽ ᱦᱚᱸ ᱯᱟᱞᱴᱟᱣ ᱪᱟᱞᱟᱜ ᱠᱟᱱᱟ᱾ ᱛᱚ ᱵᱚᱨᱛᱚᱢᱟᱱ ᱨᱮ ᱡᱩᱫᱤ ᱵᱚᱱ ᱧᱮᱞ ᱠᱷᱟᱡ, ᱟᱵᱚ ᱥᱟᱶᱛᱟᱞ ᱪᱚᱴ ᱨᱮ ᱪᱮᱫ ᱞᱟᱹᱜᱤᱫ ᱚᱛᱛᱟᱪᱟᱨ ᱦᱩᱭᱩᱜ ᱠᱟᱱᱟ, ᱚᱠᱟ ᱫᱨᱤᱥᱴᱤ ᱦᱤᱥᱟᱹᱵ ᱛᱮᱠᱚ ᱚᱛᱛᱟᱪᱟᱨᱮᱫ ᱵᱚᱱᱟ, ᱚᱠᱟ ᱫᱨᱤᱥᱴᱤ ᱦᱤᱥᱟᱹᱵ ᱛᱮᱠᱚ ᱠᱚᱢᱡᱩᱨᱤᱭᱮᱫ ᱵᱚᱱᱟ, ᱚᱱᱟ ᱫᱚ ᱦᱩᱭᱩᱜ ᱠᱟᱱᱟ ᱟᱵᱚᱣᱟᱜ ᱟᱨᱛᱷᱤᱠ ᱵᱮᱵᱚᱥᱛᱷᱟ, ᱟᱵᱚᱣᱟᱜ ᱚᱨᱛᱷᱚᱱᱤᱛᱤ, ᱟᱵᱚᱣᱟᱜ ᱪᱚᱞᱚᱱ, ᱯᱳᱥᱚᱱ, ᱵᱷᱟᱵᱽ ᱴᱟᱯ, ᱱᱤᱭᱟᱹ ᱠᱚ ᱡᱚᱛᱚ ᱫᱤᱠ ᱠᱤᱱᱛᱩ ᱟᱹᱰᱤ ᱜᱮ ᱵᱟᱹᱠᱤ ᱫᱤᱠ ᱠᱷᱚᱡ ᱠᱤᱱᱛᱩ ᱱᱤᱪ ᱜᱮ ᱧᱮᱞᱚᱜ ᱠᱟᱱᱟ ᱯᱨᱟᱭ᱾ ᱡᱩᱫᱤ ᱥᱟᱫᱷᱟᱨᱚᱱ ᱵᱷᱟᱵᱮ ᱵᱚᱱ ᱞᱟᱹᱭ ᱠᱷᱟᱡ ᱡᱮ ᱱᱤᱛᱚᱝ ᱦᱚᱸ ᱤᱱᱟᱹᱜ ᱩᱱᱱᱚᱛᱚ ᱫᱤᱠ ᱨᱮ ᱵᱟᱹᱱᱩᱜ ᱵᱚᱱᱟ, ᱡᱟᱨ ᱯᱷᱚᱞᱮ ᱯᱨᱚᱛᱤᱴᱤ ᱡᱟᱹᱛᱤ ᱠᱷᱚᱡ ᱜᱮ ᱠᱤᱱᱛᱩ ᱟᱵᱚ ᱟᱹᱰᱤ ᱱᱤᱪ ᱠᱚ ᱧᱮᱞᱮᱫ ᱵᱚᱱᱟ᱾ ᱡᱚᱛᱚ ᱦᱚᱲᱟᱜ ᱫᱨᱤᱥᱴᱤ ᱛᱮ ᱡᱩᱫᱤ ᱵᱚᱱ ᱧᱮᱞ ᱠᱷᱟᱡ ᱪᱮᱫ ᱦᱩᱭᱩᱜ ᱠᱟᱱᱟ, ᱡᱮᱠᱷᱟᱱᱮ ᱵᱚᱱ ᱧᱮᱞ ᱮᱫᱟ ᱡᱮ ᱱᱤᱭᱟᱹ ᱜᱮᱠᱚ ᱞᱟᱹᱭ ᱮᱫᱟ ᱡᱮ ᱟᱵᱚ ᱥᱟᱶᱛᱟᱞ ᱞᱟᱹᱜᱤᱫ ᱠᱤᱱᱛᱩ ᱟᱭᱢᱟ ᱥᱩᱡᱳᱜᱽ ᱥᱩᱵᱤᱫᱷᱟ ᱢᱮᱱᱟᱜᱼᱟ, ᱟᱭᱢᱟ ᱪᱷᱟᱲ ᱢᱮᱱᱟᱜᱼᱟ, ᱟᱭᱢᱟ ᱡᱚᱛᱚ ᱠᱤᱪᱷᱩ ᱢᱮᱱᱟᱜᱼᱟ᱾ ᱠᱤᱱᱛᱩ ᱵᱟᱥᱛᱚᱵ ᱨᱮ ᱡᱚᱠᱷᱚᱱ ᱪᱟᱞᱟᱣ ᱠᱟᱛᱮ ᱵᱚᱱ ᱧᱮᱞ ᱮᱫᱟ, ᱚᱱᱟ ᱠᱚ ᱥᱩᱡᱳᱜᱽ ᱥᱩᱵᱤᱫᱷᱟ ᱦᱟᱛᱟᱣ ᱨᱮᱱᱟᱜ ᱵᱚᱱ ᱪᱮᱥᱴᱟᱭᱮᱫᱟ, ᱤᱱ ᱡᱚᱠᱷᱚᱱ ᱪᱮᱫ ᱦᱩᱭᱩᱜ ᱠᱟᱱᱟ ᱡᱮ ᱚᱱᱟ ᱠᱚ ᱧᱟᱢ ᱞᱟᱦᱟ ᱨᱮᱜᱮ ᱫᱩᱣᱟᱹᱨ ᱠᱚ ᱥᱤᱧ ᱜᱚᱫ ᱠᱟᱜ ᱠᱟᱱᱟ᱾ ᱚᱱᱟ ᱟᱥᱮ ᱯᱟᱥᱮ ᱨᱮᱜᱮ ᱵᱟᱠᱚ ᱫᱚᱦᱚᱭᱮᱫ ᱵᱚᱱᱟ᱾ ᱚᱱᱛᱮ ᱢᱟᱠᱚ ᱞᱟᱹᱭᱮᱫ ᱠᱟᱱ ᱡᱮ ᱟᱭᱢᱟ ᱥᱩᱡᱳᱜᱽ ᱥᱩᱵᱤᱫᱷᱟ ᱢᱮᱱᱟᱜᱼᱟ, ᱟᱭᱢᱟ ᱠᱤᱪᱷᱩ ᱪᱷᱟᱲ ᱢᱮᱱᱟᱜᱼᱟ, ᱠᱤᱱᱛᱩ ᱚᱱᱟ ᱥᱩᱨ ᱨᱮ ᱡᱚᱠᱷᱚᱱ ᱠᱚ ᱪᱟᱞᱟᱜ ᱠᱟᱱᱟ ᱟᱵᱚᱨᱮᱱ ᱥᱟᱶᱛᱟᱞ ᱦᱚᱲ, ᱤᱱ ᱡᱚᱠᱷᱚᱱ ᱚᱱᱟ ᱟᱥᱮ ᱯᱟᱥᱮ ᱜᱮ ᱵᱟᱠᱚ ᱫᱚᱦᱚᱭᱮᱫ ᱵᱚᱱᱟ᱾ ᱟᱨ ᱛᱤᱱᱟᱹᱜ ᱫᱤᱱ ᱵᱟᱝ ᱡᱟᱥᱴᱤᱥ ᱧᱟᱢ ᱠᱷᱟᱹᱛᱤᱨ ᱟᱵᱚ ᱢᱤᱫ ᱡᱳᱴ ᱦᱩᱭ ᱠᱟᱛᱮ ᱫᱷᱚᱨᱱᱟ ᱨᱮᱵᱚᱱ ᱫᱩᱲᱩᱵᱚᱜᱼᱟ᱾ ᱠᱟᱨᱚᱱ ᱛᱟᱛᱮ ᱦᱚᱸ ᱟᱭᱤᱱ ᱵᱤᱵᱷᱟᱜᱽ ᱤᱱ ᱡᱚᱠᱷᱚᱡ ᱡᱩᱫᱟᱹ ᱫᱨᱤᱥᱴᱤ ᱛᱮᱠᱚ ᱧᱮᱞ ᱵᱚᱱᱟ᱾ ᱟᱭᱤᱱ ᱨᱮᱱ ᱦᱚᱲ ᱜᱮ ᱟᱵᱚ ᱪᱚᱴ ᱨᱮᱠᱚ ᱦᱟᱢᱞᱟᱭᱟ, ᱟᱭᱤᱱ ᱨᱮᱱ ᱦᱚᱲ ᱜᱮᱠᱚ ᱛᱤᱸᱜᱩ ᱨᱟᱠᱟᱵᱚᱜᱼᱟ ᱟᱵᱚᱣᱟᱜ ᱚᱱᱟ ᱫᱷᱚᱨᱱᱟ ᱵᱤᱨᱳᱫᱷ ᱟᱴᱠᱟᱣ ᱞᱟᱹᱜᱤᱫ᱾ ᱛᱚ ᱮᱢᱚᱱ ᱚᱵᱚᱥᱛᱷᱟ ᱨᱮ ᱪᱮᱫ ᱢᱮᱱᱟᱜᱼᱟ ᱡᱮ ᱥᱟᱱᱛᱤᱯᱩᱨᱱᱚ ᱵᱷᱟᱵᱮ ᱟᱵᱚᱣᱟᱜ ᱡᱟᱥᱴᱤᱥ ᱟᱵᱚ ᱵᱚᱱ ᱠᱷᱚᱡᱽ ᱫᱟᱲᱮᱭᱟᱜᱼᱟ᱾ ᱡᱮᱠᱷᱟᱱᱮ ᱢᱤᱫᱴᱮᱡ ᱠᱟᱛᱷᱟ ᱢᱮᱱᱟᱜᱼᱟ ᱡᱮ ᱱᱤᱡᱮᱨᱟᱜ ᱢᱮᱫ ᱛᱮ ᱧᱮᱞ ᱟᱨ ᱮᱴᱟᱜ ᱦᱚᱲᱟᱜ ᱢᱮᱫ ᱛᱮ ᱧᱮᱞ ᱠᱟᱛᱮ ᱚᱱᱟ ᱠᱟᱛᱷᱟ ᱵᱤᱥᱣᱟᱥ, ᱱᱤᱭᱟᱹ ᱢᱚᱫᱽᱫᱷᱮ ᱠᱤᱱᱛᱩ ᱟᱭᱢᱟ ᱛᱚᱯᱷᱟᱛ ᱢᱮᱱᱟᱜᱼᱟ᱾ ᱚᱨᱛᱷᱟᱛ ᱱᱤᱭᱟᱹ ᱜᱮ, ᱛᱤᱦᱤᱧ ᱟᱵᱚ ᱵᱚᱱ ᱧᱮᱞ ᱮᱫᱟ ᱡᱮ ᱥᱚᱨᱠᱟᱨ ᱟᱵᱚᱭ ᱧᱮᱞᱮᱫ ᱵᱚᱱᱟ, ᱠᱤᱱᱛᱩ ᱥᱚᱨᱠᱟᱨ ᱠᱤ ᱩᱱᱤ ᱟᱭᱟᱜ ᱱᱤᱡᱮᱨᱟᱜ ᱢᱮᱫ ᱛᱮᱭ ᱧᱮᱞᱮᱫ ᱵᱚᱱᱟ? ᱦᱮᱸ, ᱱᱤᱭᱟᱹ ᱠᱟᱛᱷᱟ ᱫᱚ ᱴᱷᱤᱠ ᱜᱮᱭᱟ ᱡᱮ ᱱᱤᱭᱟᱹ ᱡᱟᱢᱟᱱᱟ ᱨᱮᱫᱚ ᱯᱟᱭᱥᱟ ᱨᱮᱱᱟᱜ ᱯᱟᱣᱟᱨ ᱟᱭᱢᱟ ᱢᱮᱱᱟᱜᱼᱟ᱾ ᱯᱟᱭᱥᱟ ᱛᱮ ᱡᱚᱛᱚ ᱠᱤᱪᱷᱩ ᱠᱚᱨᱟ, ᱠᱤᱱᱛᱩ ᱯᱟᱭᱥᱟ ᱛᱷᱨᱩ ᱚᱱᱱᱟᱭ ᱩᱠᱩᱜᱼᱟ, ᱯᱟᱭᱥᱟ ᱛᱷᱨᱩ ᱱᱤᱨᱫᱳᱥᱮ ᱯᱨᱚᱢᱟᱱᱤᱛᱚᱜᱼᱟ, ᱱᱤᱭᱟᱹ ᱠᱤᱱᱛᱩ ᱢᱟᱱᱟᱣ ᱨᱮᱱᱟᱜ ᱠᱤᱱᱛᱩ ᱥᱚᱢᱚᱭ ᱫᱚ ᱵᱟᱝ ᱦᱮᱡ ᱟᱠᱟᱱᱟ᱾ ᱛᱤᱦᱤᱧ ᱟᱵᱚ ᱟᱵᱚᱣᱟᱜ ᱚᱱᱱᱟᱭ ᱨᱮᱱᱟᱜ ᱱᱮᱭ ᱧᱟᱢ ᱞᱟᱹᱜᱤᱫ ᱚᱠᱟ ᱨᱮᱵᱚᱱ ᱪᱟᱞᱟᱜ ᱠᱟᱱᱟ? ᱟᱭᱤᱱ ᱵᱤᱵᱷᱟᱜᱽ ᱴᱷᱮᱡ᱾ ᱟᱨ ᱯᱨᱚᱥᱟᱥᱚᱱ ᱨᱮᱱ ᱦᱚᱲ ᱚᱠᱚᱭ ᱛᱷᱨᱩ ᱛᱮᱠᱚ ᱪᱟᱞᱟᱜ ᱠᱟᱱᱟ? ᱢᱚᱱᱛᱨᱤ, ᱱᱮᱛᱟ, ᱱᱩᱠᱩᱣᱟᱜ ᱛᱟᱭᱱᱚᱢ ᱨᱮᱜᱮ ᱠᱤᱱᱛᱩ ᱢᱮᱱᱟᱜ ᱠᱚᱣᱟ, ᱮᱢᱮᱞᱮ ᱱᱩᱠᱩ ᱛᱟᱭᱱᱚᱢ ᱨᱮ᱾ ᱟᱨ ᱱᱩᱠᱩ ᱱᱮᱛᱟ, ᱢᱚᱱᱛᱨᱤ, ᱮᱢᱮᱞᱮ ᱚᱠᱟ ᱠᱷᱚᱡ ᱫᱟᱲᱮ ᱠᱚ ᱧᱟᱢ ᱮᱫᱟ? ᱟᱵᱚ ᱴᱷᱮᱡ ᱠᱷᱚᱡ ᱫᱟᱲᱮ ᱠᱚ ᱧᱟᱢ ᱮᱫᱟ, ᱠᱤᱱᱛᱩ ᱚᱱᱟ ᱫᱟᱲᱮ ᱨᱮᱱᱟᱜ ᱪᱮᱫ ᱞᱮᱠᱟ ᱠᱚ ᱯᱟᱣᱟᱨ ᱠᱚ ᱤᱥᱛᱮᱢᱟᱞ ᱮᱫᱟ, ᱟᱹᱰᱤ ᱵᱟᱹᱲᱤᱡ ᱜᱮ᱾ ᱟᱵᱚ ᱪᱚᱴ ᱨᱮ ᱠᱤᱱᱛᱩ ᱴᱷᱤᱠ ᱢᱚᱛᱚ ᱵᱟᱠᱚ ᱤᱥᱛᱮᱢᱟᱞ ᱮᱫᱟ᱾ ᱟᱵᱚᱣᱟᱜ ᱵᱷᱟᱜᱽ ᱨᱮᱱᱟᱜ ᱯᱨᱚᱛᱛᱮᱠᱴᱤ ᱯᱚᱭᱥᱟ ᱠᱚ, ᱡᱟᱦᱟᱱᱟᱜ ᱚᱫᱷᱤᱠᱟᱨ ᱴᱚᱫᱷᱤᱠᱟᱨ ᱡᱚᱛᱚ ᱠᱷᱚᱡ ᱠᱚ ᱠᱤᱱᱛᱩ ᱠᱚ ᱵᱚᱧᱪᱤᱛᱚᱭᱮᱫ ᱵᱚᱱᱟ᱾ ᱛᱤᱱᱟᱹᱜ ᱵᱷᱟᱜᱽ ᱧᱟᱢ ᱨᱮᱱᱟᱜ ᱫᱚᱨᱠᱟᱨ, ᱛᱤᱱᱟᱹᱜ ᱵᱷᱟᱜᱽ ᱫᱤᱥᱚᱢ ᱨᱮ ᱮᱢ ᱫᱚᱨᱠᱟᱨ, ᱚᱱᱟ ᱵᱷᱟᱜᱽ ᱠᱤᱱᱛᱩ ᱵᱟᱠᱚ ᱮᱢᱚᱜ ᱠᱟᱱᱟ᱾ ᱠᱤᱱᱛᱩ ᱱᱚᱰᱮ ᱡᱩᱫᱤ ᱵᱚᱱ ᱟᱸᱡᱚᱢ ᱠᱟᱫᱟ ᱢᱤᱫᱴᱮᱡ ᱠᱟᱛᱷᱟ, ᱡᱮ ᱨᱟᱡᱽᱱᱤᱛᱤ ᱢᱟᱱᱮ ᱜᱮ ᱢᱤᱫᱴᱮᱡ ᱠᱩᱴᱱᱤᱛᱤ ᱠᱟᱱᱟ᱾ ᱛᱮᱦᱮᱧ ᱨᱟᱡᱽᱱᱤᱛᱤ ᱟᱵᱚ ᱪᱚᱴ ᱨᱮ ᱠᱤᱱᱛᱩ ᱚᱠᱟ ᱵᱷᱟᱵᱮ ᱠᱩᱴᱱᱤᱛᱤ ᱠᱚ ᱯᱨᱚᱭᱳᱜᱽ ᱫᱟ᱾ ᱨᱟᱡᱽᱱᱤᱛᱤ ᱰᱟᱭᱨᱮᱠᱴ ᱞᱟᱹᱴᱩ ᱞᱟᱹᱴᱩ ᱡᱮ MLA ᱢᱮᱱᱟᱜ ᱠᱚᱣᱟ, ᱩᱱᱠᱩ ᱠᱤ ᱟᱵᱚ ᱥᱩᱨ ᱨᱮ ᱛᱷᱚᱲᱤ ᱢᱮᱱᱟᱜ ᱠᱚᱣᱟ? ᱱᱮᱛᱟ ᱢᱚᱱᱛᱨᱤ ᱤᱱᱟᱹᱜ ᱥᱩᱨ ᱨᱮ ᱠᱤᱱᱛᱩ ᱵᱟᱠᱚ ᱛᱟᱦᱮᱱ ᱠᱟᱱᱟ᱾ ᱛᱚ ᱱᱚᱰᱮ ᱡᱩᱫᱤ ᱵᱚᱱ ᱧᱮᱞ ᱠᱚ ᱠᱷᱟᱡ, ᱱᱮᱛᱟ ᱢᱚᱱᱛᱨᱤ ᱡᱮ ᱢᱮᱱᱟᱜ ᱠᱚᱣᱟ, ᱩᱱᱠᱩ ᱚᱠᱟ ᱵᱷᱟᱵᱮ ᱟᱵᱚ ᱠᱚ ᱦᱟᱛᱟᱣᱮᱫ ᱵᱚᱱᱟ ᱠᱚ? ᱱᱚᱰᱮ ᱱᱤᱭᱟᱹ ᱜᱮᱵᱚᱱ ᱧᱮᱞᱟ ᱡᱮ ᱩᱱᱠᱩ MLA ᱠᱚ ᱦᱟᱛᱟᱣᱮᱫ ᱠᱚᱣᱟ, ᱯᱨᱚᱛᱷᱚᱢ ᱱᱤᱡᱮᱨᱟᱜ ᱛᱤ ᱨᱮᱠᱚ ᱦᱟᱛᱟᱣᱮᱫ ᱠᱚᱣᱟ, ᱛᱟᱨᱯᱚᱨᱮ ᱯᱨᱚᱫᱷᱟᱱ ᱠᱚ ᱢᱮᱱᱟᱜ ᱠᱚᱣᱟ, ᱜᱨᱟᱢ ᱨᱮᱱ ᱢᱮᱢᱵᱟᱨ ᱠᱚ, ᱟᱵᱟᱨ ᱯᱟᱨᱴᱤ ᱨᱮᱱ ᱦᱚᱲ ᱢᱮᱱᱟᱜ ᱠᱚᱣᱟ᱾ ᱩᱱᱠᱩ ᱮᱢᱚᱱ ᱵᱷᱟᱵᱮ ᱠᱟᱛᱮ ᱟᱵᱚ ᱠᱚ ᱡᱟᱞ ᱨᱮᱠᱚ ᱯᱷᱟᱸᱥᱟᱣᱮᱫ ᱵᱚᱱᱟ ᱡᱮ ᱟᱵᱚᱣᱟᱜ ᱡᱮ ᱵᱷᱳᱴ ᱨᱮᱱᱟᱜ ᱡᱮ ᱥᱚᱠᱛᱤ ᱢᱮᱱᱟᱜᱼᱟ, ᱚᱱᱟ ᱵᱷᱳᱴ ᱠᱚ ᱦᱟᱛᱟᱣ ᱫᱟᱠᱚ ᱟᱨ ᱚᱱᱟ ᱦᱟᱛᱟᱣ ᱥᱚᱠᱛᱤ ᱠᱟᱛᱮ ᱱᱤᱡᱮᱨᱟᱜ ᱪᱚᱴ ᱨᱮ ᱠᱤᱱᱛᱩ ᱠᱚ ᱠᱟᱹᱢᱤᱭ ᱫᱟᱠᱚ᱾ ᱟᱵᱚ ᱟᱭᱢᱟ ᱠᱟᱛᱷᱟ ᱠᱚ ᱢᱮᱛᱟ ᱵᱚᱱ ᱠᱟᱱᱟ, ᱦᱟᱱᱠᱟᱭᱟ ᱱᱚᱝᱠᱟᱭᱟ ᱠᱚ, ᱰᱟᱦᱟᱨ ᱠᱚ ᱱᱚᱝᱠᱟᱭᱟ, ᱚᱲᱟᱜ ᱠᱚ ᱧᱟᱢᱟ, ᱦᱟᱱᱠᱟ ᱧᱟᱢᱟ ᱠᱚ, ᱠᱤᱱᱛᱩ ᱚᱱᱟ ᱴᱷᱤᱠ ᱵᱷᱟᱵᱮ ᱵᱟᱠᱚ ᱮᱢᱚᱜ ᱠᱟᱱᱟ᱾ ᱡᱟ ᱠᱚ ᱮᱢᱚᱜ ᱠᱟᱱᱟ ᱚᱱᱟ ᱫᱚ ᱵᱟᱧᱪᱟᱣ ᱥᱟᱨᱮᱡ ᱡᱤᱱᱤᱥ᱾ ᱛᱚ ᱢᱤᱫ ᱥᱚᱢᱚᱭ ᱵᱚᱱ ᱧᱮᱞ ᱠᱟᱫᱟ ᱡᱮ ᱤᱝᱨᱮᱡᱽ ᱵᱤᱨᱩᱫᱽ ᱨᱮ ᱟᱵᱚᱨᱮᱱ ᱥᱟᱶᱛᱟᱞ ᱡᱟᱹᱛᱤ ᱦᱚᱲ ᱜᱮ ᱠᱤᱱᱛᱩ ᱯᱨᱚᱛᱷᱚᱢ ᱠᱚ ᱦᱟᱛᱟᱣ ᱞᱮᱫᱟ ᱚᱱᱟ ᱚᱱᱱᱟᱭ ᱨᱮᱱᱟᱜ ᱯᱨᱚᱛᱤᱨᱳᱫᱷ ᱦᱤᱥᱟᱹᱵ᱾ ᱛᱤᱦᱤᱧ ᱟᱵᱚ ᱥᱟᱶᱛᱟᱞ ᱦᱚᱸ ᱠᱤᱱᱛᱩ ᱚᱱᱟ ᱦᱤᱥᱟᱹᱵ ᱜᱮ ᱦᱟᱛᱟᱣ ᱵᱚᱱᱟ, ᱠᱤᱱᱛᱩ ᱛᱟᱭ ᱵᱚᱞᱮ ᱠᱤ ᱞᱟᱹᱲᱦᱟᱹᱭ ᱵᱷᱟᱵᱮ ᱵᱚᱱ ᱦᱟᱛᱟᱣᱟ? ᱵᱟᱝ᱾ ᱱᱤᱭᱟᱹ ᱜᱚᱴᱟ ᱫᱤᱥᱚᱢ ᱨᱮᱵᱚᱱ ᱧᱮᱞ ᱮᱫᱟ ᱡᱮ ᱵᱷᱳᱴ ᱨᱮᱱᱟᱜ ᱯᱟᱣᱟᱨ ᱜᱮ, ᱵᱤᱥᱮᱥ ᱠᱚᱨᱮ ᱟᱵᱚᱣᱟᱜ ᱤᱱᱰᱤᱭᱟ ᱨᱮ ᱚᱠᱟᱴᱟᱜ ᱯᱟᱣᱟᱨ ᱨᱮᱱᱟᱜ ᱜᱟᱞᱟᱛ ᱠᱚ ᱤᱥᱛᱮᱢᱟᱞ ᱮᱫᱟ, ᱚᱠᱟᱴᱟᱜ ᱯᱟᱣᱟᱨ ᱛᱷᱨᱩ ᱛᱮ ᱠᱤᱱᱛᱩ ᱜᱚᱴᱟ ᱫᱤᱥᱚᱢ ᱠᱚ ᱪᱟᱞᱟᱣ ᱮᱫᱟ ᱠᱚ, ᱚᱱᱟ ᱫᱚ ᱦᱩᱭᱩᱜ ᱠᱟᱱᱟ ᱨᱟᱡᱽᱱᱤᱛᱤ ᱯᱟᱣᱟᱨ, ᱵᱷᱳᱴ ᱯᱟᱣᱟᱨ, ᱱᱤᱭᱟᱹ ᱜᱮ ᱠᱤᱱᱛᱩ ᱠᱚ ᱪᱟᱞᱟᱣ ᱮᱫᱟ ᱠᱚ᱾ ᱡᱮᱠᱷᱟᱱᱮ ᱟᱵᱚ ᱱᱤᱭᱟᱹ ᱜᱮ ᱠᱚᱨᱟᱣ ᱞᱟᱜᱟᱣ ᱵᱚᱱᱟ ᱡᱮ ᱟᱵᱚᱣᱟᱜ ᱵᱷᱳᱴ ᱨᱮᱱᱟᱜ ᱠᱤᱱᱛᱩ ᱟᱭᱢᱟ ᱫᱟᱢ ᱢᱮᱱᱟᱜᱼᱟ᱾ ᱡᱮᱠᱷᱟᱱᱮ ᱡᱩᱫᱤ ᱵᱚᱱ ᱧᱮᱞ ᱠᱷᱟᱱ ᱢᱤᱫᱴᱮᱱ ᱵᱤᱥᱚᱭ ᱜᱮ ᱡᱮ ᱟᱵᱚᱨᱮᱱ ᱥᱟᱶᱛᱟᱞᱤ ᱡᱮ ᱦᱚᱲ ᱢᱮᱱᱟᱜ ᱠᱚᱣᱟ, ᱥᱟᱶᱛᱟᱞ ᱟᱹᱫᱤᱵᱟᱹᱥᱤ ᱡᱮ ᱦᱚᱲ ᱢᱮᱱᱟᱜ ᱠᱚᱣᱟ, ᱥᱚᱨᱠᱟᱨ ᱥᱩᱫᱷᱩ ᱢᱟᱛᱨᱚ ᱟᱵᱚᱣᱟᱜ ᱵᱷᱳᱴ ᱞᱟᱹᱜᱤᱫ ᱠᱤᱱᱛᱩ ᱟᱵᱚᱣᱟᱜ ᱪᱚᱴ ᱨᱮ ᱱᱚᱡᱚᱨᱮ ᱫᱚᱦᱚᱭᱮᱫᱟ᱾ ᱠᱟᱨᱚᱱ ᱥᱚᱨᱠᱟᱨ ᱨᱮᱱ ᱦᱚᱲ ᱵᱷᱟᱞᱚ ᱵᱷᱟᱵᱮ ᱜᱮᱠᱚ ᱵᱟᱰᱟᱭᱟ ᱡᱮ ᱟᱹᱫᱤᱵᱟᱹᱥᱤ ᱦᱚᱲ ᱫᱚ ᱩᱱᱠᱩ ᱪᱚᱴ ᱨᱮ ᱡᱩᱫᱤ ᱡᱟᱦᱟᱱᱟᱜ ᱵᱟᱵᱚᱱ ᱩᱫᱩᱜ ᱠᱷᱟᱡ ᱡᱮ ᱚᱠᱟ ᱵᱷᱟᱵᱮ ᱚᱱᱱᱟᱭ ᱦᱩᱭᱩᱜ ᱠᱟᱱᱟ, ᱚᱱᱟ ᱡᱩᱫᱤ ᱵᱟᱠᱚ ᱧᱮᱞ ᱧᱟᱢ ᱠᱷᱟᱡ, ᱟᱱᱰᱤᱨᱮᱠᱴᱞᱤ ᱩᱱᱠᱩᱣᱟᱜ ᱪᱚᱴ ᱨᱮ ᱡᱮ ᱚᱱᱱᱟᱭ ᱦᱩᱭᱩᱜ ᱠᱟᱱᱟ, ᱚᱱᱟ ᱡᱩᱫᱤ ᱵᱟᱠᱚ ᱧᱮᱞ ᱧᱟᱢ ᱠᱷᱟᱡ, ᱛᱟᱦᱚᱞᱮ ᱩᱱᱠᱩ ᱠᱤᱱᱛᱩ ᱥᱚᱦᱚᱡ ᱛᱮ ᱯᱨᱚᱛᱤᱵᱟᱫ ᱵᱟᱠᱚ ᱩᱫᱩᱜᱟ᱾ ᱟᱨ ᱚᱱᱟ ᱨᱮᱱᱟᱜ ᱜᱮ ᱠᱤᱱᱛᱩ ᱯᱷᱟᱭᱫᱟ ᱩᱱᱠᱩ ᱥᱚᱵ ᱥᱚᱢᱚᱭ ᱠᱚ ᱦᱟᱛᱟᱣ ᱮᱫᱟ᱾ ᱱᱤᱭᱟᱹ ᱞᱟᱹᱜᱤᱫ ᱜᱮ ᱩᱱᱠᱩ ᱟᱵᱚ ᱪᱚᱴ ᱨᱮ ᱱᱚᱡᱚᱨ ᱠᱚ ᱫᱚᱦᱚᱭᱮᱫᱟ ᱡᱮ ᱟᱹᱫᱤᱵᱟᱹᱥᱤ ᱫᱚ ᱟᱹᱰᱤ ᱥᱚᱦᱚᱡ ᱥᱚᱨᱚᱞ ᱡᱟᱹᱥᱛᱤᱨ ᱵᱷᱟᱜᱽ ᱜᱮ ᱦᱚᱲ ᱢᱮᱱᱟᱜ ᱠᱚᱣᱟ, ᱡᱟᱨ ᱯᱷᱚᱞᱮ ᱱᱩᱠᱩ ᱴᱷᱮᱡ ᱠᱷᱚᱡ ᱵᱷᱳᱴ ᱧᱟᱢ ᱫᱚ ᱟᱹᱰᱤ ᱥᱚᱦᱚᱡᱟ, ᱵᱤᱱᱟᱹ ᱠᱷᱚᱨᱚᱪ ᱛᱮ, ᱟᱹᱰᱤ ᱠᱚᱢ ᱠᱷᱚᱨᱚᱪ ᱛᱮ ᱠᱤᱱᱛᱩ ᱵᱷᱳᱴ ᱱᱩᱠᱩ ᱴᱷᱮᱡ ᱧᱟᱢ ᱫᱚ ᱟᱹᱰᱤ ᱥᱚᱦᱚᱡᱟ᱾ ᱚᱱᱟ ᱞᱟᱹᱜᱤᱫ ᱜᱮ ᱥᱚᱨᱠᱟᱨ ᱠᱤᱱᱛᱩ ᱟᱵᱚ ᱠᱚ ᱧᱮᱞᱮᱫ ᱵᱚᱱᱟ᱾ ᱵᱟᱥ, ᱥᱟᱫᱟ ᱥᱤᱢᱯᱮᱞ ᱢᱤᱫᱴᱮᱡ ᱯᱨᱚᱥᱮᱥ᱾ ᱵᱟᱥ, ᱱᱤᱭᱟᱹ ᱵᱷᱳᱴ ᱪᱷᱟᱲᱟ ᱥᱚᱨᱠᱟᱨ ᱨᱮᱱ ᱦᱚᱲ ᱠᱤᱱᱛᱩ ᱟᱵᱚ ᱪᱚᱴ ᱨᱮ ᱤᱱᱟᱹᱜ ᱫᱚ ᱢᱟᱛᱷᱟ ᱜᱷᱟᱢᱟ ᱫᱚ ᱵᱟᱹᱱᱩᱜ ᱠᱚᱣᱟ, ᱠᱟᱨᱚᱱ ᱟᱵᱚ ᱥᱟᱶᱛᱟᱞ ᱪᱚᱴ ᱨᱮ ᱤᱱᱟᱹᱜ ᱴᱤᱪᱟᱨ ᱫᱚ ᱵᱟᱹᱱᱩᱜ ᱠᱚᱣᱟ ᱡᱮ ᱡᱟᱹᱥᱛᱤ ᱥᱤᱠᱠᱷᱟ ᱱᱚᱰᱮ ᱠᱷᱚᱡ ᱠᱚ ᱧᱟᱢ ᱮᱫᱟ, ᱫᱤᱥᱚᱢ ᱨᱮ ᱦᱚᱲ ᱠᱚ ᱥᱤᱠᱠᱷᱤᱛᱚᱜ ᱠᱟᱱᱟ᱾ ᱡᱟᱹᱥᱛᱤ ᱪᱟᱥ ᱟᱵᱟᱫ ᱡᱮ ᱪᱟᱞᱟᱜ ᱠᱟᱱᱟ ᱥᱟᱶᱛᱟᱞ ᱦᱚᱲ ᱴᱷᱮᱡ ᱠᱷᱚᱡ, ᱚᱱᱟ ᱡᱮᱠᱚ ᱧᱟᱢ ᱮᱫᱟ, ᱚᱱᱟ ᱦᱚᱸ ᱠᱤᱱᱛᱩ ᱵᱟᱝ᱾ ᱰᱟᱠᱛᱟᱨ, ᱩᱠᱤᱞ, ᱯᱮᱥᱟ, ᱱᱤᱭᱟᱹ ᱠᱚᱫᱚ ᱡᱟᱹᱥᱛᱤ ᱢᱮᱱᱟᱜ ᱠᱚᱣᱟ ᱥᱟᱶᱛᱟᱞ ᱵᱤᱵᱷᱟᱜᱽ ᱨᱮ᱾ ᱚᱱᱟ ᱞᱟᱹᱜᱤᱫ ᱡᱮ ᱥᱚᱨᱠᱟᱨ ᱡᱮ ᱥᱟᱶᱛᱟᱞ ᱥᱮᱫ ᱡᱟᱹᱥᱛᱤ ᱧᱮᱞᱟ, ᱚᱱᱟ ᱠᱚ ᱱᱤᱭᱮ ᱫᱚ ᱠᱤᱱᱛᱩ ᱩᱱᱠᱩᱣᱟᱜ ᱢᱟᱛᱷᱟ ᱵᱮᱛᱷᱟ ᱫᱚ ᱠᱤᱱᱛᱩ ᱵᱟᱹᱱᱩᱜ ᱛᱟᱠᱚᱣᱟ᱾ ᱡᱟᱨ ᱯᱷᱚᱞᱮ ᱟᱵᱚ ᱫᱚ ᱱᱤᱭᱟᱹ ᱵᱚᱦᱚᱜ ᱨᱮ ᱵᱷᱚᱨᱟᱣ ᱜᱮ ᱞᱟᱜᱟᱣ ᱵᱚᱱᱟ ᱡᱮ ᱟᱵᱚ ᱡᱟᱹᱛᱤ ᱪᱚᱴ ᱨᱮ ᱱᱤᱭᱟᱹ ᱞᱟᱹᱜᱤᱫ ᱜᱮ ᱤᱱᱟᱹᱜ ᱫᱟᱭᱟ ᱵᱷᱟᱵᱽ ᱩᱫᱩᱜᱚᱜ ᱠᱟᱱᱟ, ᱥᱚᱨᱠᱟᱨ ᱨᱮᱱ ᱦᱚᱲ ᱠᱚ ᱩᱫᱩᱜ ᱮᱫᱟ, ᱠᱟᱨᱚᱱ ᱟᱵᱚ ᱪᱚᱴ ᱠᱷᱚᱡ ᱠᱤᱱᱛᱩ ᱟᱵᱚᱣᱟᱜ ᱡᱮ ᱵᱷᱳᱴ ᱥᱚᱠᱛᱤ ᱢᱮᱱᱟᱜᱼᱟ, ᱚᱱᱟ ᱥᱚᱠᱛᱤ ᱠᱤᱱᱛᱩ ᱩᱱᱠᱩ ᱟᱹᱰᱤ ᱥᱚᱦᱚᱡ ᱛᱮᱜᱮ ᱠᱚ ᱧᱟᱢ ᱮᱫᱟ, ᱟᱹᱰᱤ ᱚᱞᱯᱚ ᱠᱷᱚᱨᱚᱪ ᱛᱮᱜᱮ, ᱥᱟᱢᱟᱱᱱᱚ ᱠᱷᱚᱨᱚᱪ ᱛᱮᱜᱮ ᱠᱚ ᱧᱟᱢ ᱮᱫᱟ᱾ ᱱᱤᱭᱟᱹ ᱟᱵᱚ ᱥᱟᱶᱛᱟᱞ ᱨᱮᱱ ᱦᱚᱲ ᱠᱤᱱᱛᱩ ᱡᱟᱜᱽᱨᱚᱛ ᱫᱚᱦᱚ ᱞᱟᱜᱟᱣ᱾ ᱛᱟᱭ ᱟᱵᱚ ᱯᱨᱚᱛᱤᱴᱤ ᱥᱟᱶᱛᱟᱞ ᱢᱤᱫᱴᱮᱡ ᱜᱮ ᱟᱵᱚᱣᱟᱜ ᱵᱚᱦᱚᱜ ᱨᱮ ᱫᱚᱦᱚ ᱞᱟᱜᱟᱣ ᱵᱚᱱᱟ ᱡᱮ ᱟᱵᱚᱣᱟᱜ ᱵᱷᱳᱴ ᱥᱚᱠᱛᱤ ᱠᱟᱱᱟ ᱢᱮᱱ ᱤᱢᱯᱚᱨᱴᱮᱱᱴ ᱥᱚᱠᱛᱤ, ᱟᱨ ᱱᱤᱭᱟᱹ ᱵᱷᱳᱴ ᱥᱚᱠᱛᱤ ᱠᱤᱱᱛᱩ ᱥᱟᱫᱷᱟᱨᱚᱱ ᱵᱷᱟᱵᱮ ᱵᱟᱵᱚᱱ ᱱᱚᱥᱴᱚ ᱩᱪᱤᱛ᱾ ᱛᱟᱭ ᱚᱠᱚᱭᱴᱟᱜ ᱦᱚᱲ ᱵᱷᱳᱴ ᱵᱚᱱ ᱮᱢᱟ ᱫᱮᱭᱟ, ᱚᱠᱚᱭᱴᱟᱜ ᱢᱚᱡᱽ ᱦᱚᱲ ᱵᱷᱳᱴ ᱵᱚᱱ ᱮᱢᱟ ᱫᱮᱭᱟ, ᱚᱠᱚᱭᱴᱟᱜ ᱴᱷᱮᱡ ᱵᱚᱱ ᱮᱢᱟᱜ ᱠᱟᱱᱟ, ᱵᱟᱵᱚᱱ ᱮᱢᱚᱜ ᱠᱟᱱᱟ, ᱱᱤᱭᱟᱹ ᱠᱚ ᱪᱚᱴ ᱨᱮ ᱠᱤᱱᱛᱩ ᱪᱮᱫ ᱦᱚᱸ ᱵᱟᱭ ᱰᱤᱯᱮᱱᱰ᱾ ᱛᱟᱭ ᱟᱵᱚ ᱱᱚᱰᱮ ᱢᱤᱫᱴᱮᱡ ᱡᱤᱱᱤᱥ ᱜᱮ ᱧᱮᱞ ᱞᱟᱜᱟᱣ ᱵᱚᱱᱟ ᱡᱮ ᱟᱵᱚ ᱥᱟᱶᱛᱟᱞ ᱥᱚᱢᱟᱡᱽ ᱨᱮᱱ ᱛᱤᱱᱟᱹᱜ ᱰᱷᱮᱨ ᱦᱚᱲ ᱢᱮᱱᱟᱜ ᱵᱚᱱᱟ᱾ ᱛᱤᱦᱤᱧ ᱟᱞᱮᱭᱟᱜ ᱡᱮ ᱱᱤᱭᱟᱹ ᱡᱮ ᱟᱵᱫᱟᱨ ᱛᱟᱦᱮᱱᱟ, ᱚᱱᱟ ᱟᱵᱫᱟᱨ ᱯᱩᱨᱚᱱ ᱛᱟᱞᱮ ᱢᱮ, ᱵᱟᱠᱷᱟᱡ ᱟᱞᱮᱭᱟᱜ ᱥᱚᱢᱟᱡᱽ ᱨᱮᱱᱟᱜ ᱡᱟ ᱵᱷᱳᱴ ᱢᱮᱱᱟᱜᱼᱟ ᱥᱟᱶᱛᱟᱞ ᱨᱮᱱᱟᱜ, ᱚᱱᱟ ᱵᱷᱳᱴ ᱮᱴᱟᱜ ᱴᱷᱮᱡ ᱞᱮ ᱮᱢᱟ, ᱚᱱᱟ ᱠᱚ ᱥᱤᱱ ᱫᱚ ᱵᱟᱹᱱᱩᱜᱼᱟ᱾ ᱟᱞᱮᱭᱟᱜ ᱵᱷᱳᱴ ᱜᱮ ᱚᱯᱷ ᱩᱛᱟᱹᱨᱚᱜᱼᱟ᱾ ᱱᱤᱭᱟᱹ ᱵᱟᱨ ᱨᱮᱱᱟᱜ ᱡᱮ ᱵᱷᱳᱴ ᱮᱢ ᱨᱮᱱᱟᱜ ᱠᱟᱛᱷᱟ, ᱚᱱᱟ ᱵᱷᱳᱴ ᱜᱮ ᱠᱤᱱᱛᱩ ᱟᱞᱮ ᱞᱮ ᱚᱯᱷ ᱜᱚᱫ ᱠᱟᱜᱼᱟ᱾ ᱟᱞᱮᱭᱟᱜ ᱥᱟᱶᱛᱟᱞ ᱛᱚᱨᱚᱯ ᱠᱷᱚᱡ ᱢᱤᱫᱴᱮᱡ ᱵᱷᱳᱴ ᱦᱚᱸ ᱚᱠᱚᱭ ᱴᱷᱮᱡ ᱦᱚᱸ ᱵᱟᱝ ᱪᱟᱞᱟᱜᱼᱟ᱾ ᱥᱤᱫᱷᱟᱹ ᱥᱟᱫᱷᱟ ᱠᱟᱛᱷᱟ᱾ ᱛᱮᱦᱮᱧ ᱟᱞᱮᱭᱟᱜ ᱱᱤᱭᱟᱹ ᱯᱨᱚᱥᱮᱥ ᱢᱮᱱᱟᱜᱼᱟ, ᱚᱱᱟ ᱠᱟᱹᱢᱤ ᱯᱮ, ᱡᱮ ᱜᱨᱩᱯ ᱨᱮᱱ ᱦᱚᱲ ᱯᱮ ᱠᱟᱹᱢᱤᱭᱟ, ᱥᱚᱨᱠᱟᱨ ᱨᱮᱱ ᱡᱮ ᱦᱚᱲ ᱯᱮ ᱠᱟᱹᱢᱤᱭᱟ, ᱡᱮ ᱫᱚᱞ ᱯᱮ ᱠᱟᱹᱢᱤᱭᱟ, ᱩᱱᱠᱩ ᱫᱚᱞ ᱜᱮᱯᱮ ᱧᱟᱢᱟ᱾ ᱯᱚᱨᱮ ᱟᱵᱟᱨ ᱟᱞᱮᱭᱟᱜ ᱱᱤᱭᱟᱹ ᱡᱩᱠᱛᱤ ᱛᱟᱦᱮᱱᱟ, ᱱᱤᱭᱟᱹ ᱡᱳᱨ ᱛᱟᱦᱮᱱᱟ, ᱡᱮᱴᱟ ᱟᱞᱟᱫᱟ ᱦᱚᱲ ᱴᱷᱮᱡ ᱠᱤᱱᱛᱩ ᱱᱤᱭᱟᱹ ᱡᱳᱨ ᱫᱚ ᱵᱟᱹᱱᱩᱜᱼᱟ᱾ ᱠᱤᱱᱛᱩ ᱟᱵᱚ ᱥᱟᱶᱛᱟᱞ ᱴᱷᱮᱡ ᱠᱤᱱᱛᱩ ᱟᱵᱚ ᱵᱚᱱ ᱪᱮᱥᱴᱟᱭ ᱠᱷᱟᱡ ᱱᱤᱭᱟᱹ ᱡᱳᱨ ᱵᱚᱱ ᱟᱹᱜᱩ ᱫᱟᱲᱮᱭᱟᱜᱼᱟ ᱡᱮ ᱛᱮᱦᱮᱧ ᱟᱞᱮᱭᱟᱜ ᱡᱮ ᱟᱵᱫᱟᱨ ᱢᱮᱱᱟᱜᱼᱟ, ᱚᱱᱟ ᱟᱵᱫᱟᱨ ᱯᱩᱨᱚᱱ ᱜᱚᱫ ᱠᱟᱛᱟᱞᱮ ᱢᱮ, ᱟᱞᱮᱭᱟᱜ ᱡᱟ ᱵᱷᱳᱴ ᱢᱮᱱᱟᱜᱼᱟ ᱟᱢ ᱞᱮ ᱮᱢᱟᱢ ᱠᱟᱱᱟ᱾ ᱥᱮᱢ ᱯᱚᱨᱮᱨ ᱵᱟᱨ ᱯᱨᱚᱥᱮᱥ ᱦᱚᱸ ᱟᱨ ᱢᱤᱫᱴᱮᱡ ᱡᱩᱫᱤ ᱱᱟᱣᱟ ᱟᱵᱫᱟᱨ ᱛᱟᱦᱮᱱ ᱫᱚᱨᱠᱟᱨ, ᱟᱵᱚ ᱥᱚᱢᱟᱡᱽ ᱞᱟᱹᱜᱤᱫ ᱡᱮ ᱟᱵᱫᱟᱨ ᱫᱚᱨᱠᱟᱨ, ᱚᱱᱟ ᱥᱚᱢᱟᱡᱽ ᱨᱮᱱᱟᱜ ᱚᱱᱟ ᱠᱟᱹᱢᱤ ᱜᱚᱫ ᱠᱟᱛᱟᱞᱮ ᱢᱮ, ᱯᱚᱨᱮ ᱫᱷᱚᱨᱚᱢ ᱨᱮᱱᱟᱜ ᱥᱟᱶᱛᱟᱞ ᱥᱚᱢᱟᱡᱽ ᱨᱮᱱᱟᱜ ᱡᱟ ᱵᱷᱳᱴ ᱢᱮᱱᱟᱜᱼᱟ ᱟᱢ ᱴᱷᱮᱱ ᱪᱟᱞᱟᱣ ᱮᱱᱟ᱾ ᱚᱱᱠᱟ ᱦᱤᱥᱟᱹᱵ ᱠᱤᱱᱛᱩ ᱟᱵᱚ ᱚᱱᱟ ᱟᱵᱚᱣᱟᱜ ᱵᱷᱳᱴ ᱥᱚᱠᱛᱤ ᱠᱤᱱᱛᱩ ᱵᱮᱵᱚᱦᱟᱨ ᱞᱟᱜᱟᱣ ᱵᱚᱱᱟ᱾ ᱵᱟᱠᱷᱟᱡ ᱛᱤᱦᱤᱧ ᱱᱩᱭ ᱦᱟᱹᱱᱤᱭᱟᱜ ᱫᱚᱞᱮ ᱯᱚᱪᱷᱚᱱᱫᱚᱭᱮᱫᱟ, ᱚᱸᱰᱮ ᱵᱷᱳᱴ ᱮᱢ, ᱱᱩᱭ ᱱᱩᱭᱟᱜ ᱫᱚᱞᱮ ᱠᱩᱥᱤᱭᱮᱫᱟ, ᱚᱱᱟ ᱵᱷᱳᱴ ᱮ ᱮᱢᱟᱣᱟᱫᱟ, ᱚᱱᱠᱟ ᱠᱟᱛᱮ ᱟᱵᱚᱣᱟᱜ ᱥᱟᱶᱛᱟ ᱥᱚᱢᱟᱡᱽ ᱫᱚ ᱪᱮᱫ ᱦᱚᱸ ᱵᱟᱝ ᱯᱚᱨᱤᱵᱚᱨᱛᱚᱱᱚᱜᱼᱟ ᱟᱨ ᱵᱮᱠᱟᱨ ᱜᱮᱠᱚ ᱠᱤᱱᱛᱩ ᱵᱚᱱ ᱧᱮᱞ ᱵᱚᱱᱟ, ᱥᱩᱫᱷᱩ ᱤᱭᱩᱡᱽᱯᱷᱩᱞ ᱜᱮᱵᱚᱱ ᱪᱟᱞᱟᱜᱼᱟ ᱵᱚᱱ᱾ ᱛᱟᱭ ᱟᱵᱚ ᱥᱟᱱᱛᱟᱲ ᱦᱚᱲ ᱛᱤᱱᱟᱹᱜ ᱢᱮᱱᱟᱜ ᱵᱚᱱᱟ ᱡᱚᱢᱟᱭᱮᱛ ᱜᱳᱥᱴᱷᱤ, ᱱᱤᱭᱟᱹ ᱢᱤᱫᱴᱮᱡ ᱡᱤᱱᱤᱥ ᱜᱮ ᱠᱚᱨᱟᱣ ᱞᱟᱜᱟᱣ ᱵᱚᱱᱟ ᱡᱮ ᱟᱵᱚᱣᱟᱜ ᱵᱷᱳᱴ ᱨᱮᱱᱟᱜ ᱡᱮ ᱥᱚᱠᱛᱤ ᱢᱮᱱᱟᱜᱼᱟ, ᱡᱮ ᱯᱟᱣᱟᱨ ᱢᱮᱱᱟᱜᱼᱟ, ᱟᱵᱚ ᱢᱤᱫᱴᱮᱡ ᱫᱟᱹᱵᱤ ᱵᱚᱱ ᱫᱚᱦᱚᱭᱟ, ᱚᱱᱟ ᱫᱟᱹᱵᱤ ᱯᱩᱨᱚᱱ ᱛᱟᱞᱮ ᱢᱮ, ᱥᱮ ᱡᱟᱦᱟᱸᱭ ᱫᱚᱞ ᱜᱮᱠᱚ ᱯᱩᱨᱚᱱ, ᱩᱱᱠᱩ ᱫᱚᱞ ᱠᱤᱱᱛᱩ ᱚᱱᱟ ᱵᱷᱳᱴ ᱠᱚ ᱧᱟᱢ ᱠᱮᱫᱟ ᱚᱱᱟ ᱵᱟᱨ ᱨᱮᱱᱟᱜ᱾ ᱥᱮᱢ ᱯᱚᱨᱮᱨ ᱵᱟᱨ ᱟᱨ ᱢᱤᱫᱴᱮᱡ ᱫᱟᱹᱵᱤ ᱦᱤᱡᱩᱜ ᱛᱟᱞᱮᱭᱟ, ᱚᱱᱟ ᱫᱟᱹᱵᱤ ᱯᱩᱨᱚᱱ ᱜᱚᱫ ᱠᱟᱞᱮ ᱢᱮ, ᱥᱮᱢ ᱟᱞᱮᱭᱟᱜ ᱡᱟ ᱵᱷᱳᱴ ᱛᱟᱦᱮᱱᱟ ᱚᱱᱟ ᱞᱮ ᱮᱢᱚᱜᱼᱟ᱾ ᱚᱱᱠᱟ ᱦᱤᱥᱟᱹᱵ ᱠᱤᱱᱛᱩ ᱟᱵᱚᱣᱟᱜ ᱥᱟᱱᱛᱟᱲ ᱢᱤᱫᱴᱮᱡ ᱡᱚᱢᱟᱭ ᱛᱟᱦᱮᱱᱟ᱾ ᱪᱮᱫ ᱮᱠᱥᱴᱨᱟ ᱱᱮᱛᱟ ᱥᱮ ᱢᱚᱱᱛᱨᱤ ᱚᱱᱟ ᱠᱚ ᱧᱮᱞ ᱠᱟᱛᱮ ᱪᱮᱫ ᱦᱚᱸ ᱟᱵᱚᱣᱟᱜ ᱫᱚ ᱞᱟᱵᱷ ᱵᱟᱹᱱᱩᱜᱼᱟ᱾ ᱟᱵᱚ ᱫᱚ ᱢᱤᱫᱴᱮᱡ ᱜᱮ ᱟᱞᱮᱭᱟᱜ ᱡᱮ ᱟᱵᱫᱟᱨ ᱛᱟᱦᱮᱱᱟ, ᱚᱱᱟ ᱟᱵᱫᱟᱨ ᱯᱩᱨᱚᱱ ᱢᱮ, ᱡᱮ ᱢᱚᱱᱛᱨᱤ ᱱᱮᱛᱟᱭ ᱯᱩᱨᱚᱱ ᱫᱟ, ᱩᱱᱤ ᱠᱤᱱᱛᱩ ᱚᱱᱟ ᱵᱟᱨ ᱚᱱᱟ ᱵᱷᱳᱴᱮ ᱧᱟᱢᱟ᱾ ᱥᱮᱢ ᱡᱩᱫᱤ ᱵᱟᱝ ᱦᱩᱭᱩᱜ ᱠᱷᱟᱡ, ᱟᱞᱮᱭᱟᱜ ᱵᱷᱳᱴ ᱠᱤᱱᱛᱩ ᱯᱩᱨᱟᱹ ᱥᱴᱚᱯ ᱛᱟᱦᱮᱱᱟ, ᱚᱯᱷ ᱛᱟᱦᱮᱱᱟ, ᱟᱞᱮ ᱠᱤᱱᱛᱩ ᱵᱷᱳᱴ ᱵᱟᱞᱮ ᱮᱢᱚᱜᱼᱟ᱾ ᱠᱟᱨᱚᱱ ᱩᱱᱠᱩ ᱟᱭᱢᱟ ᱵᱚᱛᱚᱨ ᱠᱚ ᱩᱫᱩᱜ ᱵᱚᱱᱟ ᱡᱮ ᱵᱷᱳᱴ ᱵᱟᱢ ᱮᱢ ᱠᱷᱟᱡ ᱱᱤᱭᱟᱹ ᱵᱚᱛᱚᱨ ᱵᱚᱱᱫᱚᱜ ᱛᱟᱢᱟ, ᱱᱤᱭᱟᱹ ᱵᱟᱢ ᱧᱟᱢᱟ, ᱦᱟᱱᱟ ᱵᱟᱢ ᱧᱟᱢᱟ᱾ ᱫᱚᱨᱠᱟᱨ ᱵᱟᱹᱱᱩᱜᱼᱟ ᱵᱷᱟᱭ, ᱟᱵᱚᱣᱟᱜ ᱠᱤᱱᱛᱩ ᱡᱳᱴ ᱥᱚᱠᱛᱤ ᱫᱚᱨᱠᱟᱨ, ᱵᱟᱠᱷᱟᱡ ᱚᱱᱟ ᱥᱮᱢ ᱵᱷᱟᱵᱮ ᱠᱤᱱᱛᱩ ᱟᱵᱚ ᱠᱚ ᱤᱭᱩᱡᱽ ᱵᱚᱱᱟ᱾ ᱛᱚ ᱟᱯᱮᱭᱟᱜ ᱪᱮᱫ ᱢᱚᱛᱟᱢᱚᱛ ᱱᱤᱭᱟᱹ ᱵᱤᱥᱚᱭ ᱛᱮ? ᱵᱷᱳᱴ ᱟᱵᱚ ᱠᱩᱥᱤ ᱡᱟᱦᱟᱸᱭ ᱴᱷᱮᱱ ᱫᱚᱨᱠᱟᱨᱚᱜ ᱠᱟᱱᱟ ᱚᱸᱰᱮ ᱵᱚᱱ ᱮᱢᱟ, ᱥᱮ ᱟᱵᱚᱣᱟᱜ ᱵᱷᱳᱴ ᱡᱟᱛᱮ ᱢᱤᱫ ᱥᱟᱛᱮ ᱢᱤᱫ ᱵᱷᱟᱵᱮ ᱯᱚᱨᱤᱪᱟᱞᱤᱛᱚᱜ? ᱟᱞᱮᱭᱟᱜ ᱱᱤᱭᱟᱹ ᱯᱩᱨᱚᱱ ᱛᱟᱞᱮ ᱢᱮ, ᱵᱷᱳᱴ ᱮᱢ ᱧᱟᱢ ᱠᱮᱫᱟ, ᱵᱟᱢ ᱯᱩᱨᱚᱱᱟ, ᱟᱞᱮᱭᱟᱜ ᱵᱷᱳᱴ ᱜᱮ ᱚᱯᱷ ᱛᱟᱦᱮᱱᱟ, ᱥᱮ ᱦᱟᱹᱱᱤ ᱞᱮ ᱮᱢᱟᱭᱟ ᱥᱮ ᱱᱩᱭ ᱞᱮ ᱮᱢᱟᱭᱟ, ᱚᱱᱟ ᱫᱚ ᱵᱟᱝ, ᱰᱟᱭᱨᱮᱠᱴ ᱚᱯᱷ ᱛᱟᱦᱮᱱᱟ᱾ ᱡᱟᱦᱟᱸᱭ ᱯᱩᱨᱚᱱᱟ ᱩᱱᱤ ᱜᱮᱞᱮ ᱮᱢᱟᱭᱟ᱾ ᱯᱚᱨᱮᱨ ᱵᱟᱨ ᱟᱢ ᱵᱟᱢ ᱯᱩᱨᱚᱱ ᱫᱟᱲᱮᱭᱟᱜᱼᱟ, ᱡᱟᱦᱟᱸᱭ ᱯᱩᱨᱚᱱᱟ ᱩᱱᱤ ᱜᱮᱞᱮ ᱮᱢᱟᱭᱟ᱾ ᱟᱞᱮᱭᱟᱜ ᱫᱚ ᱪᱮᱫ ᱯᱟᱨᱥᱚᱱᱟᱞ ᱨᱤᱡᱮᱱ ᱫᱚ ᱵᱟᱹᱱᱩᱜᱼᱟ, ᱟᱞᱮᱭᱟᱜ ᱫᱚ ᱱᱤᱡᱮᱭᱟᱜ ᱠᱟᱹᱢᱤ ᱛᱮᱜᱮ ᱠᱤᱱᱛᱩ ᱵᱮᱥᱛᱚ ᱞᱮ ᱛᱟᱦᱮᱱᱟ᱾ ᱟᱞᱮ ᱨᱮᱱ ᱥᱟᱶᱛᱟᱞ ᱠᱤᱱᱛᱩ ᱥᱚᱢᱟᱡᱽ ᱱᱤᱡᱮ ᱵᱷᱟᱵᱮ ᱠᱚ ᱪᱟᱞᱟᱜᱼᱟ᱾ ᱡᱩᱫᱤ ᱱᱚᱝᱠᱟ ᱵᱚᱱ ᱠᱚᱨᱟᱣ ᱫᱟᱲᱮᱭᱟᱜ ᱠᱷᱟᱡ, ᱛᱚᱵᱮ ᱜᱮ ᱟᱵᱚ ᱠᱤᱱᱛᱩ ᱢᱤᱫᱴᱮᱡ ᱯᱚᱨᱡᱟᱭ ᱨᱮᱵᱚᱱ ᱦᱤᱡᱩᱜᱼᱟ᱾ ᱵᱟᱠᱷᱟᱡ ᱟᱵᱚᱣᱟᱜ ᱵᱷᱳᱴ ᱨᱮᱱᱟᱜ ᱡᱮ ᱫᱟᱲᱮ ᱥᱚᱠᱛᱤ ᱢᱮᱱᱟᱜᱼᱟ, ᱚᱱᱟ ᱜᱮᱠᱚ ᱤᱭᱩᱡᱽ ᱩᱛᱟᱹᱨᱟ ᱩᱱᱠᱩ ᱫᱚ, ᱟᱵᱚᱣᱟᱜ ᱫᱚ ᱪᱮᱫ ᱦᱚᱸ ᱵᱟᱝ ᱪᱟᱞᱟᱜᱼᱟ᱾ ᱟᱵᱚᱣᱟᱜ ᱪᱷᱳᱴᱳ ᱫᱚ ᱠᱤᱱᱛᱩ ᱩᱱᱠᱩ ᱪᱮᱫ ᱦᱚᱸ ᱵᱟᱠᱚ ᱜᱩᱱᱟᱹᱱᱚᱜᱼᱟ, ᱪᱮᱫ ᱦᱩᱭᱩᱜ ᱠᱟᱱᱟ ᱵᱟᱝ ᱦᱩᱭᱩᱜ ᱠᱟᱱᱟ, ᱢᱤᱫᱴᱮᱡ ᱯᱟᱣᱟᱨ ᱦᱚᱸ ᱠᱤᱱᱛᱩ ᱵᱟᱵᱚᱱ ᱧᱟᱢ ᱫᱟᱲᱮᱭᱟᱜᱼᱟ᱾ ᱟᱵᱚᱣᱟᱜ ᱥᱟᱶᱛᱟᱞ ᱥᱚᱢᱟᱡᱽ ᱨᱮᱱᱟᱜ ᱮᱢᱯᱟᱣᱟᱨ ᱠᱤᱱᱛᱩ ᱵᱟᱵᱚᱱ ᱛᱮᱭᱟᱨ ᱫᱟᱲᱮᱭᱟᱜᱼᱟ᱾